ᱡᱚᱦᱟᱨ ᱜᱮ ᱥᱟᱱᱟᱢ ᱠᱚ᱾ ᱛᱮᱦᱮᱧ ᱟᱨᱦᱚᱸ ᱢᱤᱫᱴᱟᱝ ᱨᱤᱠᱩᱭᱮᱥᱴ ᱵᱷᱤᱰᱤᱭᱳ ᱛᱮ ᱤᱧ ᱥᱮᱴᱮᱨᱮᱱᱟ᱾ ᱱᱚᱣᱟ ᱵᱷᱤᱰᱤᱭᱳ ᱨᱮᱫᱚ ᱵᱚᱱ ᱧᱮᱞᱟ ᱨᱟᱥᱟ, ᱪᱷᱚᱱᱫᱚ ᱟᱨ ᱟᱵᱷᱨᱟᱱ ᱨᱮᱱᱟᱜ ᱠᱤᱪᱷᱩ ᱜᱟᱱ ᱥᱚᱨᱴ ᱠᱚᱥᱪᱮᱱ ᱟᱨ ᱨᱟᱥᱟ ᱨᱮᱭᱟᱜ ᱫᱚ ᱞᱚᱝ ᱠᱚᱥᱪᱮᱱ᱾ ᱛᱟᱦᱞᱮ ᱠᱚᱥᱪᱮᱱ ᱥᱮᱫ ᱜᱮᱵᱚᱱ ᱢᱟᱲᱟᱝᱚᱜᱼᱟ ᱟᱨ ᱮᱱᱥᱟᱨ ᱠᱚᱵᱚᱱ ᱧᱮᱞ ᱜᱚᱴᱟᱭᱟ᱾ ᱯᱩᱭᱞᱩ ᱠᱩᱠᱞᱤ, ᱨᱟᱥᱟ, ᱪᱷᱚᱱᱫᱚ ᱟᱨ ᱟᱵᱷᱨᱟᱱ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱰᱚᱠᱴᱚᱨ ᱵᱟᱵᱩᱞᱟᱞ ᱢᱩᱨᱢᱩ ᱟᱹᱫᱤᱵᱟᱹᱥᱤᱭᱟᱜ ᱚᱞ ᱠᱟᱱᱟ᱾ ᱥᱟᱱᱛᱟᱲᱤ ᱪᱷᱟᱸᱫᱟ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱯᱮ ᱦᱟᱹᱴᱤᱧ ᱨᱮ ᱦᱟᱹᱴᱤᱧ ᱟᱠᱟᱱᱟ᱾ ᱢᱮᱱᱮᱛ ᱟᱵᱷᱨᱟᱱ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱛᱩᱨᱩᱭ ᱦᱟᱹᱴᱤᱧ ᱨᱮ ᱦᱟᱹᱴᱤᱧ ᱟᱠᱟᱱᱟ᱾ ᱠᱟᱛᱷᱟ ᱠᱟᱛᱷᱟ ᱛᱮᱞᱟᱝ ᱵᱟᱯᱟᱜᱮᱱᱟ ᱨᱮ ᱚᱠᱟ ᱟᱵᱷᱨᱟᱱ ᱢᱮᱱᱟᱜᱼᱟ? ᱛᱮᱞᱟ, ᱡᱚᱢᱚᱠ ᱟᱵᱷᱨᱟᱱ ᱢᱮᱱᱟᱜᱼᱟ᱾ ᱵᱷᱟᱵᱽᱱᱟᱣᱟᱱ ᱨᱟᱥᱟ ᱥᱮ ᱠᱚᱨᱩᱱ ᱨᱚᱥ ᱨᱮᱱᱟᱜ ᱛᱷᱟᱱᱤᱛᱟ ᱥᱮ ᱥᱛᱷᱟᱭᱤ ᱵᱷᱟᱵᱽ ᱫᱚ ᱪᱮᱫ ᱠᱟᱱᱟ? ᱛᱮᱞᱟ, ᱫᱩᱠᱠᱷᱚ᱾ ᱤᱱᱟᱹ ᱛᱟᱭᱚᱢ, ᱪᱤᱠᱟᱹ ᱛᱮᱫᱚ ᱱᱩᱠᱤᱱ ᱨᱮᱭᱟᱜ ᱫᱩᱠ ᱫᱚ ᱪᱟᱵᱟᱜ ᱛᱟᱹᱠᱤᱱ, ᱵᱤᱪᱟᱹᱨ ᱯᱮ ᱦᱚ ᱢᱟᱥᱮ ᱦᱟᱞᱮ ᱱᱩᱠᱤᱱ ᱚᱣᱟᱨ ᱠᱟᱹᱠᱤᱱ? ᱱᱚᱣᱟ ᱫᱚ ᱪᱮᱫ ᱪᱷᱟᱸᱫᱟ ᱠᱟᱱᱟ? ᱛᱮᱞᱟ, ᱛᱟᱲ ᱪᱷᱟᱸᱫᱟ ᱠᱟᱱᱟ᱾ ᱥᱟᱱᱛᱟᱞᱤ ᱪᱷᱚᱱᱫᱚᱢᱟᱞᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱥᱩᱱᱤᱞ ᱠᱩᱢᱟᱨ ᱢᱩᱨᱢᱩᱣᱟᱜ ᱚᱞ ᱠᱟᱱᱟ᱾ ᱟᱞᱟᱝ ᱥᱚᱢᱵᱟᱫ ᱠᱷᱚᱱ ᱱᱚᱝᱠᱟ ᱵᱟᱰᱟᱭᱚᱜᱼᱟ᱾ ᱛᱮᱞᱟ, ᱤᱧ ᱟᱨ ᱟᱢ᱾ ᱥᱟᱱᱛᱟᱲᱤ ᱨᱮ ᱨᱟᱥᱟ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, 10 ᱜᱚᱴᱟᱝᱟ᱾ ᱫᱩᱞᱟᱹᱲᱤᱭᱟᱹ ᱥᱟᱵᱟᱫ ᱨᱮᱭᱟᱜ ᱨᱮᱦᱮᱫ ᱥᱟᱵᱟᱫ ᱥᱮ ᱫᱷᱟᱹᱛᱩ ᱥᱟᱵᱟᱫ ᱫᱚ ᱚᱠᱟ ᱠᱟᱱᱟ? ᱛᱮᱞᱟ, ᱫᱩᱞᱟᱹᱲ᱾ ᱨᱤᱛᱤ ᱞᱮᱠᱟᱛᱮ ᱪᱷᱟᱸᱫᱟ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱯᱮ ᱦᱟᱹᱴᱤᱧ ᱨᱮ ᱦᱟᱹᱴᱤᱧ ᱟᱠᱟᱱᱟ᱾ ᱢᱤᱢᱤᱫ ᱦᱚᱲ ᱢᱤᱞᱟᱹᱜ ᱟᱹᱱᱤᱡ ᱨᱮᱱᱟᱜ ᱠᱟᱱᱟ ᱥᱟᱶᱛᱟ, ᱥᱟᱶᱛᱟ ᱦᱚᱲ ᱢᱤᱞᱟᱹᱜ ᱟᱹᱱᱤᱡ ᱨᱮᱱᱟᱜ ᱠᱟᱱᱟ ᱥᱟᱶᱛᱟ ᱫᱚ᱾ ᱱᱚᱣᱟ ᱚᱠᱟ ᱪᱷᱟᱸᱫᱟ ᱠᱟᱱᱟ? ᱛᱮᱞᱟ, ᱟᱨᱮ ᱪᱷᱟᱸᱫᱟ ᱠᱟᱱᱟ᱾ ᱥᱟᱱᱛᱟᱲᱤ ᱟᱵᱷᱨᱟᱱ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱯᱮ ᱦᱟᱹᱴᱤᱧ ᱨᱮ ᱦᱟᱹᱴᱤᱧ ᱟᱠᱟᱱᱟ᱾ ᱫᱷᱟᱨᱟ ᱞᱮᱠᱟᱛᱮ ᱪᱷᱟᱸᱫᱟ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱯᱮ ᱦᱟᱹᱴᱤᱧ ᱨᱮ᱾ ᱤᱱᱟᱹ ᱛᱟᱭᱚᱢ, ᱥᱟᱨ ᱞᱮᱜᱮᱡ ᱞᱮᱜᱮᱡ ᱥᱤᱫᱩ ᱠᱚᱲᱟᱢᱮ ᱪᱮᱛᱟᱱ ᱪᱮᱛᱟᱱ ᱛᱮ, ᱠᱟᱹᱯᱤ ᱞᱮᱜᱮᱡ ᱞᱮᱜᱮᱡ ᱥᱤᱫᱩ ᱦᱚᱴᱚᱜ ᱞᱟᱛᱟᱨ ᱛᱮ᱾ ᱱᱚᱣᱟ ᱥᱮᱨᱮᱧ ᱨᱮᱫᱚ ᱪᱮᱫ ᱨᱟᱥᱟ ᱢᱮᱱᱟᱜᱼᱟ? ᱛᱮᱞᱟ, ᱵᱤᱨ ᱵᱟᱱᱴᱟ ᱨᱟᱥᱟ ᱢᱮᱱᱟᱜ ᱟᱠᱟᱫᱟ᱾ ᱤᱱᱟᱹ ᱛᱟᱭᱚᱢ, ᱚᱠᱚᱭᱟᱜ ᱨᱟᱪᱟ ᱨᱮ ᱱᱤᱢ ᱫᱚ, ᱦᱤᱯᱤᱲ ᱦᱤᱯᱤᱲ ᱱᱤᱢ ᱫᱚ, ᱱᱤᱢ ᱫᱟᱨᱮ ᱫᱚ? ᱢᱩᱨᱢᱩ ᱠᱚᱣᱟᱜ ᱨᱟᱪᱟ ᱨᱮ ᱱᱤᱢ ᱫᱚ, ᱦᱤᱯᱤᱲ ᱦᱤᱯᱤᱲ ᱱᱤᱢ, ᱱᱤᱢ ᱫᱟᱨᱮ ᱫᱚ᱾ ᱱᱚᱣᱟ ᱫᱚ ᱚᱠᱟ ᱪᱷᱟᱸᱫᱟ ᱠᱟᱱᱟ? ᱛᱮᱞᱟ, ᱨᱟᱹᱲ ᱪᱷᱟᱸᱫᱟ ᱠᱟᱱᱟ᱾ ᱤᱱᱟᱹ ᱛᱟᱭᱚᱢ, ᱫᱮ ᱫᱮᱞᱟ ᱫᱟᱹᱭ ᱫᱟᱫᱟ, ᱫᱮᱵᱚ ᱫᱟᱹᱲᱟ ᱫᱤᱲᱤ ᱫᱤᱲᱤ, ᱫᱤᱞ ᱫᱟᱲᱮ ᱫᱚᱲᱛᱮ ᱫᱮᱥ ᱫᱚᱵᱚᱱ ᱫᱚᱠᱷᱚᱞᱟ᱾ ᱱᱚᱣᱟ ᱛᱮ ᱪᱮᱫ ᱟᱵᱷᱨᱟᱱ ᱢᱮᱱᱟᱜᱼᱟ? ᱛᱮᱞᱟ, ᱟᱹᱲᱟᱹ ᱟᱵᱷᱨᱟᱱ ᱢᱮᱱᱟᱜ ᱟᱠᱟᱫᱟ᱾ ᱠᱩᱠᱞᱤ, ᱦᱚᱭ ᱡᱤᱣᱤ ᱦᱳ ᱦᱟᱥᱟ ᱦᱚᱲᱢᱚ ᱦᱮᱥᱟᱜ ᱥᱟᱠᱟᱢ ᱞᱮᱠᱟ ᱦᱤᱯᱤᱲ ᱦᱤᱯᱤᱲ, ᱥᱟᱹᱨᱩ ᱥᱟᱠᱟᱢ ᱫᱟᱜ ᱞᱮᱠᱟ ᱱᱚᱣᱟ ᱡᱤᱣᱤ ᱴᱚᱞᱚᱢᱚᱞᱚ, ᱱᱚᱣᱟ ᱥᱮᱛᱟᱜ ᱥᱤᱥᱤᱨ ᱵᱟᱝ ᱛᱟᱦᱮᱱᱟ᱾ ᱱᱚᱣᱟ ᱫᱚ ᱪᱮᱫ ᱟᱵᱷᱨᱟᱱ ᱠᱟᱱᱟ? ᱛᱮᱞᱟ, ᱢᱮᱱᱮᱛ ᱟᱵᱷᱨᱟᱱ ᱠᱟᱱᱟ᱾ ᱛᱷᱩᱠᱩᱢ ᱥᱟᱵᱟᱫ ᱨᱮᱭᱟᱜ ᱵᱤᱯᱚᱨᱤᱛ ᱥᱟᱵᱟᱫ ᱫᱚ ᱪᱮᱫ ᱠᱟᱱᱟ? ᱛᱮᱞᱟ, ᱮᱛᱚᱦᱚᱵ᱾ ᱠᱟᱞᱚᱴ ᱥᱟᱵᱟᱫ ᱨᱮᱭᱟᱜ ᱯᱩᱝᱞᱤᱝᱜᱚ ᱥᱮ ᱠᱚᱲᱟ ᱡᱟᱱᱟᱝ ᱥᱟᱵᱟᱫ ᱫᱚ ᱪᱮᱫ ᱠᱟᱱᱟ? ᱛᱮᱞᱟ, ᱠᱩᱰᱩ᱾ ᱢᱩᱡ ᱮᱫᱟ ᱠᱚ, ᱱᱚᱣᱟ ᱫᱚ ᱪᱮᱫ ᱞᱮᱠᱟᱱ ᱯᱟᱹᱨᱥᱤ ᱠᱟᱱᱟ? ᱛᱮᱞᱟ, ᱛᱚᱱᱚᱝ ᱯᱟᱹᱨᱥᱤ ᱠᱟᱱᱟ᱾ ᱠᱩᱠᱞᱤ, ᱞᱳᱠ ᱥᱟᱵᱟᱫ ᱨᱮᱭᱟᱜ ᱢᱟᱱᱮ ᱫᱚ ᱪᱮᱫ ᱠᱟᱱᱟ? ᱛᱮᱞᱟ, ᱡᱚᱱ ᱥᱮ ᱦᱚᱲ᱾ ᱟᱹᱲᱟᱹ ᱟᱵᱷᱨᱟᱱ ᱫᱚ ᱛᱤᱱᱟᱹᱜ ᱦᱟᱹᱴᱤᱧ ᱨᱮ ᱦᱟᱹᱴᱤᱧ ᱜᱟᱱᱚᱜᱼᱟ? ᱛᱮᱞᱟ, ᱯᱮ ᱦᱟᱹᱴᱤᱧ ᱨᱮ ᱦᱟᱹᱴᱤᱧ ᱜᱟᱱᱚᱜᱼᱟ᱾ ᱢᱮᱱᱮᱛ ᱟᱵᱷᱨᱟᱱ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱛᱩᱨᱩᱭ ᱦᱟᱹᱴᱤᱧ ᱨᱮ ᱦᱟᱹᱴᱤᱧ ᱟᱠᱟᱱᱟ᱾ ᱞᱟᱸᱫᱟ ᱥᱟᱵᱟᱫ ᱫᱚ ᱚᱠᱟ ᱨᱚᱥ ᱨᱮᱭᱟᱜ ᱨᱤᱦᱤᱴ ᱵᱷᱟᱵᱽ ᱫᱚ ᱪᱮᱫ ᱠᱟᱱᱟ? ᱛᱮᱞᱟ, ᱞᱟᱸᱫᱟᱣᱟᱱ ᱨᱟᱥᱟ ᱠᱟᱱᱟ᱾ ᱪᱤᱭᱟᱹᱭ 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 ᱯᱮᱦᱚ ᱵᱤᱨ ᱫᱤᱥᱚᱢ ᱫᱚ, ᱡᱟᱭᱜᱤ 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 ᱯᱮᱦᱚ ᱵᱤᱨ ᱫᱤᱥᱚᱢ ᱫᱚ᱾ ᱱᱚᱣᱟ ᱵᱟᱦᱟ ᱥᱮᱨᱮᱧ ᱨᱮ ᱛᱤᱱᱟᱹᱜ ᱪᱷᱚᱱᱫᱚ ᱵᱚᱨᱱᱤᱠ ᱵᱚᱨᱱᱚ ᱢᱮᱱᱟᱜᱼᱟ? ᱛᱮᱞᱟ, 17 ᱵᱚᱨᱱᱚ᱾ ᱤᱱᱟᱹ ᱛᱟᱭᱚᱢ, ᱪᱟᱢᱯᱟ ᱜᱟᱲ ᱫᱚ ᱞᱤᱞᱤ ᱵᱤᱪᱷᱤ, ᱵᱟᱫᱚᱞᱤ ᱜᱟᱲ ᱫᱚ ᱞᱤᱠᱷᱚᱱ ᱜᱚᱲᱦᱚᱱ, ᱫᱟᱭᱟ ᱜᱮ ᱪᱟᱢᱯᱟ ᱵᱟᱫᱚᱞᱤ ᱜᱟᱲ, ᱫᱟᱭᱟ ᱜᱮ ᱜᱟᱲ ᱵᱚᱱ ᱵᱟᱹᱜᱤᱭᱟᱜ ᱠᱟᱱ, ᱱᱚᱣᱟ ᱨᱮᱭᱟᱜ ᱨᱟᱥᱟ ᱫᱚ ᱪᱮᱫ ᱠᱟᱱᱟ? ᱛᱮᱞᱟ, ᱵᱷᱟᱵᱽᱱᱟᱣᱟᱱ ᱨᱟᱥᱟ ᱠᱟᱱᱟ᱾ ᱥᱟᱶᱦᱮᱫ ᱨᱮ ᱪᱷᱚᱱᱫᱚ ᱥᱟᱥᱛᱨᱚ ᱥᱮ ᱪᱷᱟᱸᱫᱟᱣ ᱥᱟᱥᱛᱚᱨ ᱫᱚ ᱚᱠᱚᱭᱮ ᱛᱟᱦᱮᱸ ᱠᱟᱱᱟ? ᱛᱮᱞᱟ, ᱯᱤᱝᱜᱚᱞᱮ ᱛᱟᱦᱮᱸ ᱠᱟᱱᱟ᱾ ᱢᱩᱠᱠᱷᱚ ᱥᱟᱵᱟᱫ ᱨᱮᱭᱟᱜ ᱥᱛᱨᱤᱞᱤᱝᱜᱚ ᱫᱚ ᱠᱟᱱᱟ? ᱛᱮᱞᱟ, ᱥᱚᱥᱟᱢ᱾ ᱥᱟᱦᱤᱛᱛᱚ ᱥᱤᱫᱽᱫᱷᱟᱱᱛᱚ ᱞᱮᱠᱟᱛᱮ ᱨᱟᱥᱟ ᱫᱚ ᱛᱤᱱᱟᱹᱜ ᱞᱮᱠᱟᱱᱟ? ᱛᱮᱞᱟ, ᱟᱨᱮ ᱞᱮᱠᱟᱱᱟ᱾ ᱟᱵᱷᱨᱟᱱ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱛᱮᱞᱟ, ᱯᱮ ᱦᱟᱹᱴᱤᱧ ᱛᱮ ᱦᱟᱹᱴᱤᱧ᱾ ᱵᱷᱟᱵᱽ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱛᱮᱞᱟ, ᱯᱩᱱ ᱞᱮᱠᱟᱛᱮ ᱦᱟᱹᱴᱤᱧ ᱟᱠᱟᱱᱟ᱾ ᱨᱚᱥ ᱪᱷᱟᱸᱫᱟ ᱟᱨ ᱟᱵᱷᱨᱟᱱ ᱫᱚ ᱚᱠᱚᱭᱟᱜ ᱚᱞ ᱠᱟᱱᱟ? ᱛᱮᱞᱟ, ᱵᱟᱵᱩᱞᱟᱞ ᱢᱩᱨᱢᱩ ᱜᱚᱢᱠᱮᱭᱟᱜ ᱚᱞ ᱠᱟᱱᱟ᱾ ᱥᱟᱱᱛᱟᱞᱤ ᱪᱷᱟᱸᱫᱟ ᱢᱟᱞᱟ ᱫᱚ ᱚᱠᱚᱭᱟᱜ ᱚᱞ ᱠᱟᱱᱟ? ᱛᱮᱞᱟ, ᱥᱩᱱᱤᱞ ᱠᱩᱢᱟᱨ ᱢᱩᱨᱢᱩ ᱜᱚᱢᱠᱮᱭᱟᱜ ᱚᱞ ᱠᱟᱱᱟ᱾ ᱟᱞᱟᱝᱟᱜ ᱟᱞᱟᱝ ᱦᱟᱲᱦᱟᱫ ᱮᱱᱟ, ᱱᱚᱣᱟ ᱫᱚ ᱚᱠᱟ ᱟᱵᱷᱨᱟᱱ ᱨᱮᱱᱟᱜ ᱫᱟᱹᱭᱠᱟᱹ ᱠᱟᱱᱟ? ᱛᱮᱞᱟ, ᱟᱞᱟᱝᱟᱜ ᱟᱞᱟᱝ ᱦᱟᱲᱦᱟᱫ ᱮᱱᱟ, ᱱᱚᱣᱟ ᱫᱚ ᱡᱚᱢᱚᱠ ᱟᱵᱷᱨᱟᱱ ᱨᱮᱱᱟᱜ ᱫᱟᱹᱭᱠᱟᱹ ᱠᱟᱱᱟ᱾ ᱢᱮᱱᱮᱛ ᱟᱵᱷᱨᱟᱱ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱛᱮᱞᱟ, ᱢᱮᱱᱮᱛ ᱟᱵᱷᱨᱟᱱ ᱫᱚ ᱛᱩᱨᱩᱭ ᱦᱟᱹᱴᱤᱧ ᱛᱮ ᱦᱟᱹᱴᱤᱧ ᱟᱠᱟᱱᱟ᱾ ᱠᱩᱠᱞᱤ, ᱥᱟᱱᱛᱟᱲᱤ ᱨᱮ ᱪᱷᱟᱸᱫᱟ ᱫᱚ ᱛᱤᱱᱟᱹᱜ ᱞᱮᱠᱟᱛᱮ ᱦᱟᱹᱴᱤᱧ ᱟᱠᱟᱱᱟ? ᱛᱮᱞᱟ, ᱥᱟᱱᱛᱟᱲᱤ ᱨᱮ ᱪᱷᱟᱸᱫᱟ ᱫᱚ ᱵᱟᱨ ᱞᱮᱠᱟᱛᱮ ᱦᱟᱹᱴᱤᱧ ᱟᱠᱟᱱᱟ᱾ ᱢᱮᱨᱚᱢ ᱫᱚ ᱚᱠᱟ ᱥᱚᱱᱚᱝ ᱥᱮ ᱢᱟᱛᱨᱟ ᱨᱮᱭᱟᱜ ᱦᱟᱹᱴᱤᱧ ᱠᱟᱱᱟ? ᱛᱮᱞᱟ, ᱢᱮᱨᱚᱢ ᱫᱚ 2 ᱟᱱᱟᱝ ᱥᱚᱱᱚᱝ ᱥᱮ ᱢᱟᱛᱨᱟ ᱨᱮᱭᱟᱜ ᱦᱟᱹᱴᱤᱧ ᱠᱟᱱᱟ᱾ ᱨᱟᱥᱟ ᱫᱚ ᱛᱤᱱᱟᱹᱜ ᱞᱮᱠᱟᱱᱟ? ᱨᱟᱥᱟ ᱫᱚ 10 ᱞᱮᱠᱟᱱᱟ᱾ ᱠᱩᱠᱞᱤ, ᱨᱟᱥᱟ ᱢᱮᱱᱛᱮ ᱪᱮᱫ ᱮᱢ ᱵᱩᱡᱷᱟ ᱥᱮ ᱨᱟᱥᱟ ᱫᱚ ᱪᱮᱫ ᱠᱚ ᱢᱮᱛᱟᱜᱼᱟ ᱟᱨ ᱨᱟᱥᱟ ᱫᱚ ᱛᱤᱱᱟᱹᱜ ᱞᱮᱠᱟᱱᱟ? ᱚᱞ ᱯᱷᱚᱴᱮᱞ ᱢᱮ᱾ ᱛᱮᱞᱟ, ᱨᱟᱥᱟ ᱫᱚ ᱚᱱᱟ ᱜᱮᱠᱚ ᱢᱮᱛᱟᱜ ᱠᱟᱱᱟ ᱡᱮ ᱡᱟᱦᱟᱸ ᱥᱮᱨᱮᱧ ᱟᱸᱡᱚᱢ ᱨᱮ ᱟᱨ ᱚᱱᱚᱬᱦᱮ ᱯᱟᱲᱦᱟᱣ ᱨᱮ ᱢᱤᱫ ᱞᱮᱠᱟᱱ ᱟᱹᱱᱟᱹᱭᱠᱟᱹᱣ ᱦᱤᱡᱩᱜᱼᱟ, ᱟᱹᱰᱤ ᱢᱚᱡᱽ ᱟᱱᱟᱜ ᱟᱹᱱᱟᱹᱭᱠᱟᱹᱣ ᱠᱟᱛᱷᱟ ᱥᱮ ᱨᱟᱥᱟ ᱫᱚᱵᱚᱱ ᱢᱮᱛᱟᱜ ᱠᱟᱱᱟ᱾ ᱨᱟᱥᱟ ᱫᱚ ᱢᱮᱱ ᱜᱟᱱᱚᱜᱼᱟ 10 ᱦᱟᱹᱴᱤᱧ ᱨᱮᱠᱚ ᱦᱟᱹᱯᱟᱹᱴᱤᱧ ᱟᱠᱟᱫᱟ, ᱡᱮᱞᱮᱠᱟ ᱫᱩᱞᱟᱹᱲ, ᱞᱟᱸᱫᱟ ᱨᱟᱥᱟ, ᱦᱟᱦᱟᱲᱟᱜ ᱨᱟᱥᱟ, ᱵᱤᱨ ᱵᱟᱱᱴᱟ ᱨᱟᱥᱟ, ᱨᱟᱹᱜᱤ ᱨᱟᱥᱟ, ᱵᱚᱛᱚᱨ ᱨᱟᱥᱟ, ᱜᱩᱢᱟᱹᱱ ᱨᱟᱥᱟ, ᱦᱤᱨᱠᱷᱟᱹ ᱨᱟᱥᱟ, ᱫᱩᱠᱠᱷᱚ ᱨᱟᱥᱟ ᱟᱨ ᱜᱩᱱ ᱢᱟᱱᱟᱣ ᱨᱟᱥᱟ᱾ ᱯᱳᱭᱞᱳ ᱛᱮ ᱫᱩᱞᱟᱹᱲ ᱨᱟᱥᱟ᱾ ᱡᱟᱦᱟᱸ ᱨᱟᱥᱟ ᱛᱮᱫᱚ ᱜᱟᱛᱮ ᱪᱮᱛᱟᱱ, ᱛᱤᱨᱤ ᱪᱮᱛᱟᱱ, ᱦᱚᱯᱚᱱ ᱪᱮᱛᱟᱱ, ᱫᱤᱥᱚᱢ ᱪᱮᱛᱟᱱ, ᱥᱟᱶᱛᱟ ᱯᱟᱹᱨᱥᱤ ᱪᱮᱛᱟᱱ ᱫᱩᱞᱟᱹᱲ ᱥᱤᱨᱡᱟᱹᱜᱼᱟ, ᱚᱱᱟᱜᱮ ᱫᱩᱞᱟᱹᱲ ᱨᱟᱥᱟ ᱫᱚᱵᱚᱱ ᱢᱮᱛᱟᱜ ᱠᱟᱱᱟ᱾ ᱡᱮᱞᱮᱠᱟ, ᱦᱩᱰᱤᱧ ᱦᱩᱰᱤᱧ ᱨᱮᱯᱮ ᱧᱮᱞ ᱠᱤᱫᱤᱧ, ᱯᱩᱛᱞᱤ ᱵᱟᱸᱫᱮ ᱨᱮᱯᱮ ᱟᱹᱜᱩ ᱠᱤᱫᱤᱧ, ᱟᱢ ᱫᱚᱨᱮ ᱡᱩᱨᱤ ᱡᱚ ᱵᱤᱞᱤᱢ ᱠᱷᱚᱡᱚᱜ ᱠᱟᱱ, ᱵᱟᱦᱟ ᱞᱮᱱ ᱨᱮᱥᱮ ᱡᱩᱨᱤ ᱡᱚ ᱫᱚ ᱥᱟᱵᱚᱜ᱾ ᱞᱟᱸᱫᱟ ᱨᱟᱥᱟ᱾ ᱡᱟᱦᱟᱸ ᱨᱟᱥᱟ ᱨᱮᱱᱟᱜ ᱵᱷᱟᱵᱽ ᱛᱮᱫ ᱞᱟᱸᱫᱟ ᱜᱮ ᱥᱤᱨᱡᱟᱹᱜᱼᱟ, ᱚᱱᱟᱜᱮ ᱞᱟᱸᱫᱟ ᱨᱟᱥᱟ ᱵᱚᱱ ᱢᱮᱛᱟᱜᱼᱟ᱾ ᱡᱮᱞᱮᱠᱟ, ᱯᱷᱟᱞᱱᱟ ᱟᱛᱳ ᱠᱚᱲᱟ ᱫᱟᱹᱭᱱᱟ ᱥᱤᱞᱤ ᱰᱚᱨᱟ ᱛᱟᱠᱚ, ᱫᱟᱹᱭᱱᱟ ᱞᱩᱢᱟᱹᱝ ᱫᱷᱩᱛᱤ ᱛᱟᱠᱚ, ᱯᱷᱟᱞᱱᱟ ᱟᱛᱳ ᱠᱚᱲᱟ ᱫᱟᱹᱭᱱᱟ, ᱯᱷᱟᱞᱱᱟ ᱟᱛᱳ ᱠᱚᱲᱟ᱾ ᱤᱱᱟᱹ ᱛᱟᱭᱚᱢ ᱦᱟᱦᱟᱲᱟᱜ ᱨᱟᱥᱟ᱾ ᱡᱟᱦᱟᱸ ᱨᱟᱥᱟ ᱛᱮᱫᱚ ᱢᱚᱱ ᱚᱱᱛᱚᱨ ᱨᱮ ᱦᱟᱦᱟᱲᱟᱜ ᱜᱮ ᱵᱩᱡᱷᱟᱹᱜᱼᱟ, ᱦᱚᱲᱢᱚ ᱨᱮ ᱵᱷᱮᱜᱟᱨ ᱵᱷᱮᱜᱟᱨ ᱵᱷᱟᱵᱽ ᱴᱩᱸᱰᱟᱹᱝᱚᱜᱼᱟ, ᱚᱱᱟᱜᱮ ᱦᱟᱦᱟᱲᱟᱜ ᱨᱟᱥᱟ ᱵᱚᱱ ᱢᱮᱛᱟᱜ ᱠᱟᱱᱟ᱾ ᱵᱤᱨ ᱵᱟᱱᱴᱟ ᱨᱟᱥᱟ᱾ ᱡᱟᱦᱟᱸ ᱨᱟᱥᱟ ᱛᱮᱫᱚ ᱫᱤᱥᱚᱢ ᱥᱟᱶᱛᱟ ᱵᱟᱝᱠᱷᱟᱱ ᱟᱯᱱᱟᱨ ᱨᱮᱱ ᱵᱟᱹᱭᱨᱤ ᱪᱮᱛᱟᱱ ᱦᱟᱵᱟᱜ ᱨᱮᱱᱟᱜ ᱩᱥᱠᱩᱨ ᱧᱟᱢᱚᱜᱼᱟ, ᱚᱱᱟᱜᱮ ᱵᱤᱨ ᱵᱟᱱᱴᱟ ᱨᱟᱥᱟ ᱵᱚᱱ ᱢᱮᱛᱟᱜᱼᱟ᱾ ᱡᱮᱞᱮᱠᱟ, ᱥᱮᱫᱟᱭ ᱢᱟ ᱡᱷᱟᱲᱠᱷᱚᱸᱰ ᱫᱤᱥᱚᱢ ᱨᱮ ᱥᱤᱫᱷᱩ ᱠᱟᱹᱱᱦᱩ ᱠᱤᱱ ᱡᱟᱱᱟᱢ ᱞᱮᱱ, ᱞᱟᱹᱲᱦᱟᱹᱭ ᱞᱮᱫᱟ ᱠᱤᱱ ᱤᱝᱨᱮᱡᱽ ᱥᱟᱶᱛᱮ, ᱥᱟᱱᱛᱟᱞ ᱯᱚᱨᱜᱚᱱᱟ ᱠᱤᱱ ᱵᱷᱮᱜᱟᱨ ᱞᱮᱫᱟ᱾ ᱢᱚᱬᱮ ᱫᱚ ᱨᱟᱹᱜᱤ ᱨᱟᱥᱟ᱾ ᱡᱟᱦᱟᱸ ᱨᱟᱥᱟ ᱛᱮᱫᱚ ᱨᱟᱹᱜᱤ ᱜᱮ ᱥᱤᱨᱡᱟᱹᱜᱼᱟ, ᱚᱱᱟᱜᱮ ᱨᱟᱹᱜᱤ ᱨᱟᱥᱟ ᱫᱚᱵᱚᱱ ᱢᱮᱛᱟᱜ ᱠᱟᱱᱟ᱾ ᱡᱮᱞᱮᱠᱟ, ᱢᱟᱨᱟᱝ ᱚᱲᱟᱜ ᱛᱟᱞᱟᱨᱮ ᱵᱟᱸᱫᱤᱨᱮ ᱨᱮᱵᱮᱫ ᱛᱤᱨᱭᱳ ᱟᱞᱚᱢ ᱵᱟᱡᱟ, ᱛᱤᱨᱭᱳ ᱛᱮᱫᱚ ᱥᱟᱹᱨᱤ ᱟᱞᱚᱢ ᱫᱟᱞᱤᱧᱟ, ᱛᱤᱨᱭᱳ ᱛᱮ ᱫᱟᱞ ᱫᱚ ᱵᱟᱹᱧ ᱥᱟᱦᱟᱣᱟ᱾ ᱛᱩᱨᱩᱭ ᱫᱚ ᱵᱚᱛᱚᱨ ᱨᱟᱥᱟ᱾ ᱡᱟᱦᱟᱸ ᱨᱟᱥᱟ ᱛᱮᱫᱚ ᱛᱷᱤᱛᱤ ᱵᱷᱟᱵᱽ ᱛᱮᱛ ᱨᱮ ᱵᱚᱛᱚᱨᱮ ᱩᱥᱠᱟᱹᱣ ᱦᱚᱪᱚᱭᱟ, ᱚᱱᱠᱟᱱᱟᱜ ᱜᱮ ᱵᱚᱛᱚᱨ ᱥᱮ ᱵᱷᱟᱵᱽᱱᱟ ᱨᱟᱥᱟ ᱵᱚᱱ ᱢᱮᱛᱟᱜᱼᱟ᱾ ᱡᱮᱞᱮᱠᱟ, ᱵᱩᱨᱩ ᱫᱤᱥᱚᱢ ᱢᱟᱹᱭᱮᱢ ᱯᱟᱲᱟᱣᱮᱱᱟ, ᱪᱤᱠᱟᱹᱛᱮ ᱦᱚᱯᱚᱱ ᱢᱟᱹᱭ ᱫᱟᱜ ᱮᱢ ᱞᱩᱭᱟ? ᱵᱩᱜᱤᱛᱮ ᱠᱩᱞ ᱛᱟᱹᱨᱩᱵ, ᱵᱩᱜᱤᱛᱮ ᱠᱩᱞᱟᱹᱴ ᱢᱟᱨᱟᱜ, ᱪᱤᱠᱟᱹᱛᱮ ᱦᱚᱯᱚᱱ ᱢᱟᱹᱭ ᱫᱟᱜ ᱮᱢ ᱞᱩᱭᱟ? ᱮᱭᱟᱭ ᱫᱚ ᱜᱩᱢᱟᱹᱱ ᱨᱟᱥᱟ᱾ ᱥᱮᱨᱮᱧ ᱥᱮ ᱚᱱᱚᱬᱦᱮ ᱨᱮ ᱡᱟᱦᱟᱸ ᱞᱮᱠᱟᱱ ᱨᱟᱥᱟ ᱧᱟᱢ ᱞᱮᱱᱠᱷᱟᱱ ᱢᱚᱱᱮ ᱨᱮᱱᱟᱜ ᱛᱷᱤᱛᱤ ᱵᱷᱟᱵᱽ ᱛᱮᱫ ᱫᱚ ᱩᱭᱦᱟᱹᱨ ᱫᱚᱨᱭᱟ ᱰᱩᱵᱩᱡ ᱜᱚᱫᱚᱜᱼᱟ ᱟᱨ ᱛᱷᱤᱨ ᱨᱮ ᱛᱟᱦᱮᱱᱟ, ᱚᱱᱟᱜᱮ ᱜᱩᱢᱟᱹᱱ ᱨᱟᱥᱟ ᱵᱚᱱ ᱢᱮᱛᱟᱜ ᱠᱟᱱᱟ᱾ ᱡᱮᱞᱮᱠᱟ, ᱦᱮᱸᱥᱟᱜ ᱥᱟᱠᱟᱢ ᱫᱚ ᱪᱩᱯᱤᱭᱟᱱᱟ, ᱵᱟᱲᱮ ᱥᱟᱠᱟᱢ ᱫᱚ ᱥᱚᱢᱟᱱ ᱜᱮᱭᱟ᱾ ᱚᱲᱟᱜ ᱠᱷᱚᱱ ᱫᱚ ᱨᱟᱱᱤ ᱟᱞᱚᱥᱮᱢ ᱚᱰᱚᱠᱚᱜ, ᱥᱟᱱᱟᱢ ᱫᱤᱥᱚᱢ ᱨᱟᱱᱤ ᱥᱚᱢᱟᱱ ᱜᱮᱭᱟ᱾ ᱤᱨᱟᱹᱞ ᱟᱱᱟᱜ ᱫᱚ ᱦᱤᱨᱠᱷᱟᱹ ᱨᱟᱥᱟ᱾ ᱡᱟᱦᱟᱸ ᱨᱟᱥᱟ ᱛᱮᱫᱚ ᱢᱚᱱᱮ ᱨᱮᱱᱟᱜ ᱛᱷᱤᱛᱤ ᱵᱷᱟᱵᱽ ᱨᱮ ᱦᱤᱨᱠᱷᱟᱹ ᱥᱮ ᱟᱹᱲᱤᱥ ᱥᱤᱨᱡᱟᱹᱜᱼᱟ ᱟᱨ ᱢᱚᱱᱮ ᱠᱷᱚᱱ ᱢᱮᱫ, ᱢᱚᱪᱟ, ᱵᱚᱦᱚᱜ ᱨᱮ ᱮᱴᱟᱜ ᱮᱴᱟᱜ ᱵᱷᱟᱵᱽ ᱥᱚᱫᱚᱨ ᱜᱚᱫᱚᱜᱼᱟ, ᱚᱱᱟᱜᱮ ᱦᱤᱨᱠᱷᱟᱹ ᱨᱟᱥᱟ ᱵᱚᱱ ᱢᱮᱛᱟᱜ ᱠᱟᱱᱟ᱾ ᱡᱮᱞᱮᱠᱟ, ᱪᱮᱛᱟᱱ ᱥᱮᱱᱮ ᱨᱤᱢᱤᱞ ᱠᱮᱫᱟ, ᱦᱮᱸᱫᱮ ᱨᱤᱢᱤᱞ ᱭᱳᱭ ᱨᱟᱠᱟᱵ ᱠᱮᱫᱟ, ᱯᱟᱥᱮᱡ ᱱᱟᱭᱩ ᱜᱚ, ᱯᱟᱥᱮᱡ ᱵᱟᱵᱟ ᱜᱚ, ᱦᱮᱸᱫᱮ ᱡᱟᱶᱟᱭ ᱠᱚ ᱧᱟᱢ ᱟᱠᱟᱫᱤᱧ᱾ ᱟᱨᱮᱭᱟᱜ ᱫᱚ ᱫᱩᱠᱠᱷᱚ ᱨᱟᱥᱟ᱾ ᱡᱟᱦᱟᱸ ᱨᱟᱥᱟ ᱛᱮᱫᱚ ᱢᱚᱱᱮ ᱡᱤᱣᱤ ᱨᱮ ᱩᱭᱦᱟᱹᱨ ᱡᱟᱹᱫᱜᱚᱜᱼᱟ ᱟᱨ ᱫᱤᱥᱟᱹ ᱨᱟᱠᱟᱵ, ᱫᱤᱥᱟᱹ ᱟᱬᱜᱚ ᱥᱮ ᱵᱷᱟᱵᱽᱱᱟ ᱯᱷᱩᱴᱮᱞᱚᱜᱼᱟ, ᱚᱱᱟᱜᱮ ᱫᱩᱠᱠᱷᱚ ᱨᱟᱥᱟ ᱵᱚᱱ ᱢᱮᱛᱟᱜ ᱠᱟᱱᱟ᱾ ᱡᱮᱞᱮᱠᱟ, ᱵᱟᱞᱮ ᱵᱮᱠᱮᱨ ᱵᱮᱠᱮᱨ, ᱞᱚᱠᱷᱟ ᱞᱤᱯᱤᱨ ᱞᱤᱯᱤᱨ, ᱢᱟᱭᱟᱢ ᱪᱮᱛᱟᱱ ᱠᱷᱚᱱ ᱭᱳᱢ ᱦᱟᱞᱟᱝ ᱞᱤᱫᱤᱧ, ᱩᱠᱩᱨ ᱭᱳᱢ ᱡᱚᱢ ᱞᱮᱫᱟ ᱤᱧᱟᱹᱜ ᱫᱟᱲᱮ ᱫᱷᱚᱱ, ᱱᱤᱛᱮᱢ ᱵᱤᱫᱟᱹᱧ ᱠᱟᱱᱟ ᱦᱚᱲ ᱚᱲᱟᱜ᱾ 10 ᱫᱚ ᱜᱩᱱ ᱢᱟᱱᱟᱣ ᱨᱟᱥᱟ᱾ ᱡᱟᱦᱟᱸ ᱨᱟᱥᱟ ᱛᱮᱫᱚ ᱚᱠᱚᱭᱟᱜ ᱜᱩᱱ ᱢᱮᱱᱟᱜ ᱛᱟᱭ, ᱵᱟᱵᱟ ᱵᱟᱝᱠᱷᱟᱱ ᱪᱟᱸᱫᱚ ᱵᱚᱸᱜᱟᱣᱟᱜ ᱟᱨ ᱵᱟᱝᱠᱷᱟᱱ ᱯᱩᱨᱩᱫᱷᱩᱞ ᱠᱚᱣᱟᱜ ᱜᱩᱱ ᱢᱟᱱᱟᱣ ᱟᱨ ᱥᱟᱦᱟᱣ ᱨᱮᱭᱟᱜ ᱨᱟᱥᱟ ᱥᱤᱨᱡᱟᱹᱜᱼᱟ, ᱚᱱᱟᱜᱮ ᱜᱩᱱᱢᱟᱱᱛᱤ ᱨᱟᱥᱟ ᱵᱚ ᱢᱮᱛᱟᱜᱼᱟ᱾ ᱡᱮᱞᱮᱠᱟ, ᱚᱠᱚᱭ ᱢᱮᱫᱚᱭ ᱫᱟᱨᱟᱭ ᱠᱟᱱ ᱦᱚᱸ ᱚᱛ ᱰᱤᱜᱤᱨ ᱰᱤᱜᱤᱨ, ᱚᱠᱚᱭ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ, ᱢᱟᱨᱟᱝ ᱵᱩᱨᱩᱭ ᱫᱟᱨᱟᱭ ᱠᱟᱱ ᱦᱚᱸ ᱚᱛᱢᱟ ᱰᱤᱜᱤᱨ ᱰᱤᱜᱤᱨ, ᱚᱛᱢᱟ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱨᱤᱠᱩᱭᱮᱥᱴ ᱵᱷᱤᱰᱤᱭᱳ ᱟᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫ ᱮᱫᱟ᱾